ᱤᱧ ᱫᱚ ᱠᱟᱨᱞᱟ ᱨᱮᱱᱟᱜ ᱵᱷᱟᱭᱨᱟᱥ ᱨᱳᱜᱽ ᱵᱚᱱ ᱧᱮᱞ ᱴᱷᱤᱠᱟ, ᱡᱮ ᱪᱮᱫ ᱞᱮᱠᱟ ᱧᱮᱞᱚᱜᱼᱟ ᱠᱟᱭᱨᱟ ᱨᱮᱱᱟᱜ ᱵᱷᱟᱭᱨᱟᱥ ᱨᱳᱜᱽ᱾ ᱡᱮ ᱱᱚᱜᱼᱚ ᱱᱚᱝᱠᱟ ᱠᱟᱨᱞᱟ ᱨᱮᱱᱟᱜ ᱥᱟᱠᱟᱢ ᱠᱩᱲᱪᱩᱢᱚᱜ ᱞᱮᱱᱠᱷᱟᱡ ᱜᱮ ᱱᱚᱣᱟ ᱫᱚᱠᱚ ᱢᱮᱛᱟᱜ ᱛᱟᱦᱮᱱᱟ ᱠᱟᱭᱨᱟ ᱨᱮᱱᱟᱜ ᱞᱤᱯ ᱠᱟᱨᱞ ᱢᱚᱡᱟᱠ ᱵᱷᱟᱭᱨᱟᱥ ᱨᱳᱜᱽ᱾ ᱟᱫᱚ ᱱᱚᱣᱟ ᱴᱷᱤᱠ ᱨᱮᱱᱟᱜ ᱩᱯᱟᱹᱭ ᱫᱚ ᱦᱩᱭᱩᱜ ᱠᱟᱱᱟ ᱡᱮ ᱱᱚᱣᱟ ᱨᱳᱜᱽ ᱫᱚ ᱱᱩᱠᱩ ᱠᱟᱹᱴᱤᱡ ᱠᱟᱹᱴᱤᱡ ᱡᱷᱤᱱᱴᱤ ᱯᱤᱯᱤᱲᱤ ᱟᱨ ᱥᱟᱫᱟ ᱢᱟᱹᱪᱷᱤ, ᱡᱟᱦᱟᱸᱭ ᱫᱚᱠᱚ ᱢᱮᱛᱟ ᱠᱚ ᱠᱟᱱᱟ ᱯᱩᱲ ᱯᱟᱹᱛᱱᱤ, ᱱᱩᱠᱩ ᱫᱟᱨᱮ ᱜᱮ ᱡᱚᱠᱷᱚᱱ ᱵᱟᱨ ᱥᱟᱠᱟᱢ ᱯᱮ ᱥᱟᱠᱟᱢ ᱦᱩᱭᱩᱜᱼᱟ, ᱛᱚᱠᱷᱚᱱ ᱠᱷᱚᱡ ᱜᱮᱠᱚ ᱱᱩᱠᱩ ᱨᱟᱥᱟ ᱠᱚ ᱪᱮᱯᱮᱡ ᱛᱟᱦᱮᱱᱟ᱾ ᱟᱨ ᱱᱩᱠᱩ ᱠᱚ ᱵᱷᱟᱭᱨᱟᱥ ᱠᱚ ᱵᱟᱦᱚᱱ ᱛᱟᱦᱮᱱᱟ᱾ ᱱᱩᱠᱩ ᱠᱚ ᱪᱮᱯᱮᱡ ᱞᱮᱠᱷᱟᱡ ᱜᱮ ᱚᱱᱟ, ᱱᱚᱣᱟ ᱠᱩᱲᱪᱩᱝ ᱨᱳᱜᱽ ᱡᱟᱦᱟᱸᱭ ᱠᱚ ᱢᱮᱛᱟᱜ ᱠᱟᱱᱟ ᱵᱷᱟᱭᱨᱟᱥ ᱨᱳᱜᱽ, ᱨᱳᱜᱽ ᱦᱩᱭᱩᱜ ᱛᱟᱦᱮᱱᱟ᱾ ᱱᱚᱣᱟ ᱨᱮᱱᱟᱜ ᱴᱷᱤᱠ ᱨᱮᱱᱟᱜ ᱩᱯᱟᱹᱭ ᱫᱚ ᱦᱩᱭᱩᱜ ᱠᱟᱱᱟ ᱡᱮ ᱥᱟᱫᱟ ᱢᱟᱹᱪᱷᱤ ᱠᱤᱝᱵᱟ ᱱᱩᱠᱩ ᱡᱷᱤᱱᱴᱤ ᱯᱤᱯᱤᱲᱤ ᱫᱚᱢᱚᱱ ᱠᱚ ᱞᱟᱹᱜᱤᱫ ᱨᱟᱱ ᱥᱯᱨᱮ ᱦᱩᱭᱩᱜᱼᱟ᱾ ᱚᱱᱟ ᱥᱟᱶᱛᱮ ᱵᱷᱤᱴᱟᱢᱤᱱ ᱞᱟᱜᱟᱣ ᱞᱮᱠᱷᱟᱡ ᱫᱚ ᱟᱨᱜᱮ ᱵᱷᱟᱹᱞᱤ ᱦᱩᱭᱩᱜᱼᱟ, ᱪᱟᱲᱛᱮ ᱥᱟᱠᱟᱢ ᱢᱚᱴᱟᱜᱼᱟ ᱮᱵᱚᱝ ᱪᱟᱲᱛᱮ ᱫᱟᱨᱮ ᱴᱷᱤᱠᱚᱜᱼᱟ᱾ ᱢᱚᱴᱟ ᱞᱮᱱᱠᱷᱟᱡ ᱜᱮ ᱟᱫᱚ ᱨᱟᱥᱟ ᱵᱟᱠᱚ ᱪᱮᱯᱮᱡ ᱫᱟᱲᱮᱭᱟᱜᱼᱟ, ᱪᱟᱲᱛᱮ ᱴᱷᱤᱠ ᱦᱩᱭᱩᱜᱼᱟ᱾ ᱱᱤᱭᱟᱹ ᱴᱷᱤᱠ ᱨᱮᱱᱟᱜ ᱩᱯᱟᱹᱭ ᱫᱚ ᱦᱩᱭᱩᱜ ᱠᱟᱱᱟ ᱡᱮ ᱨᱟᱱ ᱜᱮ ᱮᱠᱢᱟᱛᱨᱚ ᱩᱯᱟᱹᱭ᱾ ᱨᱟᱱ ᱫᱚ ᱦᱩᱭᱩᱜ ᱠᱟᱱᱟ ᱟᱰᱟᱢᱟᱨ ᱨᱮᱱ ᱴᱟᱠᱟᱯ ᱮᱵᱚᱝ ᱫᱷᱩᱱᱩᱠᱟ ᱨᱮᱱ ᱰᱤᱥᱟᱭᱤᱰ ᱮᱵᱚᱝ ᱟᱰᱟᱢᱟᱨ ᱨᱮᱱ ᱜᱮ ᱴᱨᱟᱥᱤᱴ᱾ ᱱᱤᱭᱟᱹ ᱵᱟᱡᱟᱨ ᱠᱷᱚᱱ ᱢᱤᱫᱴᱟᱝ ᱡᱮᱠᱳᱱᱳ ᱨᱟᱱ ᱢᱤᱫᱴᱟᱝ ᱠᱤᱨᱤᱧ ᱟᱹᱜᱩ ᱠᱟᱛᱮᱫ ᱯᱚᱨ ᱯᱚᱨ ᱯᱩᱱ ᱫᱷᱟᱣ ᱥᱯᱨᱮ ᱞᱮᱠᱷᱟᱡ ᱜᱮ ᱠᱟᱡᱽ ᱦᱩᱭᱩᱜᱼᱟ᱾ ᱢᱟᱱᱮ ᱯᱩᱱ ᱫᱷᱟᱣ ᱫᱚ ᱪᱮᱫ ᱞᱮᱠᱟ ᱵᱚᱱ ᱥᱯᱨᱮᱭᱟ, ᱡᱮ ᱪᱟᱸᱫᱳ ᱨᱮ 4 ᱫᱤᱱ, ᱢᱟᱱᱮ 7 ᱫᱤᱱ ᱯᱚᱨ ᱯᱚᱨ᱾ ᱟᱫᱚ ᱵᱟᱡᱟᱨ ᱠᱷᱚᱡ ᱡᱮᱠᱳᱱᱳ ᱴᱟᱠᱟᱯ ᱠᱤᱝᱵᱟ ᱰᱤᱥᱟᱭᱤᱰ ᱠᱤᱝᱵᱟ ᱴᱨᱟᱥᱤᱴ ᱢᱤᱫᱴᱟᱝ ᱟᱹᱜᱩ ᱠᱟᱛᱮᱫ, ᱚᱱᱟ ᱥᱟᱶᱛᱮ ᱢᱤᱫᱴᱟᱝ ᱡᱮᱠᱳᱱᱳ ᱵᱷᱤᱴᱟᱢᱤᱱ, ᱡᱮᱢᱚᱱ ᱮᱜᱽᱨᱳᱢᱤᱱ ᱜᱳᱞᱰ ᱠᱤᱝᱵᱟ ᱮᱜᱽᱨᱳᱢᱤᱱ ᱢᱮᱠᱥ ᱠᱤᱝᱵᱟ ᱴᱳᱴᱟᱞ, ᱱᱤᱭᱟᱹ ᱠᱚ ᱡᱮᱠᱳᱱᱳ ᱢᱤᱫᱴᱟᱝ ᱟᱹᱜᱩ ᱠᱟᱛᱮᱫ, ᱱᱚᱣᱟ ᱡᱷᱤᱱᱴᱤ ᱯᱤᱯᱤᱲᱤ ᱨᱟᱱ ᱥᱚᱢᱮᱛ ᱵᱷᱤᱴᱟᱢᱤᱱ ᱢᱮᱥᱟ ᱠᱟᱛᱮᱫ ᱥᱯᱨᱮ ᱞᱮᱠᱷᱟᱡ ᱜᱮ ᱠᱟᱡᱽ ᱦᱩᱭᱩᱜᱼᱟ, ᱠᱤᱝᱵᱟ ᱱᱚᱣᱟ ᱫᱟᱨᱮ ᱟᱹᱰᱤ ᱪᱟᱬ ᱴᱷᱤᱠᱚᱜᱼᱟ᱾ ᱟᱨ ᱴᱷᱤᱠ ᱨᱮᱱᱟᱜ ᱩᱯᱟᱹᱭ ᱫᱚ ᱦᱩᱭᱩᱜ ᱠᱟᱱᱟ, ᱡᱟᱦᱟᱸ ᱫᱟᱨᱮ ᱯᱨᱚᱛᱷᱚᱢ ᱨᱮᱜᱮ ᱧᱮᱞᱮ ᱠᱟᱱᱟ ᱡᱮ ᱦᱟᱞᱠᱟ ᱦᱟᱞᱠᱟᱭ ᱠᱩᱲᱪᱩᱝᱚᱜ ᱠᱟᱱᱟ, ᱚᱱᱟ ᱨᱮ ᱥᱯᱨᱮ ᱞᱮᱠᱷᱟᱡ ᱜᱮ ᱴᱷᱤᱠᱚᱜᱼᱟ᱾ ᱫᱟᱨᱮ ᱮᱠᱮᱵᱟᱨᱮ ᱡᱩᱫᱤ ᱛᱷᱟᱨᱰ ᱥᱴᱮᱡᱽ ᱨᱮ ᱪᱟᱞᱟᱜᱼᱟ, ᱚᱱᱟ ᱫᱚ ᱫᱟᱨᱮ ᱫᱚ ᱵᱚᱭᱦᱟ ᱵᱟᱝ ᱴᱷᱤᱠᱚᱜᱼᱟ᱾ ᱚᱱᱟ ᱫᱚ ᱫᱟᱨᱮ ᱫᱚ ᱛᱩᱫ ᱜᱤᱰᱤ ᱠᱟᱜ ᱠᱷᱟᱡ ᱜᱮ ᱵᱷᱟᱹᱞᱤ ᱦᱩᱭᱩᱜᱼᱟ᱾ ᱟᱨ ᱵᱟᱠᱷᱟᱡ ᱚᱱᱟ ᱫᱟᱨᱮ ᱠᱷᱚᱡ ᱜᱮ ᱮᱴᱟᱜ ᱫᱟᱨᱮ ᱨᱮ ᱟᱨᱚ ᱨᱳᱜᱽ ᱩᱪᱟᱹᱲᱚᱜᱼᱟ᱾